ᱥᱟᱱᱛᱟᱲ ᱱᱚᱨᱛᱷ ᱤᱥᱴ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ᱾ ᱛᱮᱦᱮᱧ ᱟᱥᱟᱢ ᱯᱚᱱᱚᱛ ᱪᱤᱨᱟᱝ ᱡᱤᱞᱟ ᱨᱮᱭᱟᱜ ᱥᱟᱱᱛᱤᱯᱩᱨ ᱦᱟᱭ ᱥᱠᱩᱞ ᱟᱨ ᱠᱷᱩᱝᱨᱤᱝ ᱦᱟᱭ ᱥᱠᱩᱞ ᱨᱮ ᱩᱛᱛᱚᱯᱛᱚ ᱯᱚᱨᱤᱥᱛᱷᱤᱛᱤ᱾ ᱟᱯᱮ ᱵᱟᱲᱟᱭ ᱜᱮᱭᱟ ᱠᱚ ᱛᱚ ᱞᱳᱠᱚᱯᱤᱭᱚᱞ ᱥᱮᱱᱥᱟᱥ ᱨᱮᱭᱟᱜ ᱟᱭᱢᱟ ᱰᱷᱮᱨ ᱢᱟᱦᱟᱥᱚᱭ ᱠᱚ ᱡᱚᱲᱤᱛ ᱠᱟᱜ ᱠᱚᱣᱟ ᱟᱨ ᱚᱱᱟ ᱠᱷᱟᱹᱛᱤᱨ ᱛᱮ ᱢᱟᱦᱟᱥᱚᱭ ᱠᱚ ᱥᱠᱩᱞ ᱨᱮ ᱵᱟᱠᱚ ᱮᱴᱮᱱᱰ ᱫᱟᱲᱮᱭᱟᱜ ᱠᱟᱱᱟ ᱟᱨ ᱜᱤᱫᱽᱨᱟᱹ ᱠᱚ ᱵᱟᱠᱚ ᱞᱟᱹᱭ ᱫᱟᱲᱮᱭᱟᱠᱚ ᱠᱟᱱᱟ᱾ ᱪᱤᱨᱟᱝ ᱡᱤᱞᱟ ᱨᱮ ᱥᱟᱱᱛᱤᱯᱩᱨ ᱦᱟᱭ ᱥᱠᱩᱞ ᱟᱨ ᱠᱷᱩᱝᱨᱤᱝ ᱦᱟᱭ ᱥᱠᱩᱞ ᱨᱮᱫᱚ ᱯᱨᱟᱭ ᱠᱞᱟᱥ ᱜᱮ ᱵᱟᱝ ᱦᱩᱭᱩᱜ ᱠᱟᱱ ᱛᱟᱠᱚ ᱠᱷᱟᱹᱛᱤᱨ ᱛᱮ ᱚᱱᱟ ᱥᱠᱩᱞ ᱨᱮᱱ ᱥᱴᱩᱰᱮᱱᱴᱥ ᱠᱚ ᱩᱰᱩᱠ ᱦᱮᱡ ᱮᱱᱟ ᱟᱨ ᱛᱮᱦᱮᱧ ᱠᱚ ᱫᱷᱚᱨᱱᱟ ᱥᱮ ᱠᱚ ᱯᱨᱚᱛᱤᱵᱟᱫᱮᱫ ᱠᱟᱱᱟ᱾ ᱥᱟᱶ ᱥᱟᱶᱛᱮ ᱛᱤᱱᱟᱹᱜ ᱫᱚ ᱪᱤᱨᱟᱝ ᱨᱮ ᱛᱮ ᱡᱟᱹᱛᱤ ᱥᱚᱝᱜᱚᱴᱷᱚᱱ ᱢᱮᱱᱟᱜᱼᱟ, ᱛᱤᱱᱟᱹᱜ ᱫᱚ ᱥᱴᱩᱰᱮᱱᱴ ᱚᱨᱜᱟᱱᱟᱭᱡᱮᱥᱚᱱ ᱢᱮᱱᱟᱜᱼᱟ, All Santal Student Union, All Bodo Student Union, Gorkha Student Union ᱟᱨ ᱟᱠᱨᱟᱥᱩ, ᱡᱚᱛᱚ ᱢᱤᱞᱟᱹᱣ ᱠᱟᱛᱮ ᱛᱮᱦᱮᱧ ᱩᱱᱠᱩ ᱦᱚᱸᱠᱚ ᱥᱚᱦᱚᱢᱚᱛ ᱠᱮᱫᱟ᱾ ᱩᱱᱠᱩ ᱦᱚᱸᱠᱚ ᱟᱭᱢᱟ ᱫᱚᱢ ᱠᱚ ᱫᱟᱹᱵᱤ ᱟᱹᱜᱩᱭᱮᱫ ᱠᱟᱱᱟ ᱥᱮ ᱟᱭᱮᱥ ᱠᱚ ᱧᱟᱯᱟᱢ ᱟᱹᱜᱩᱭᱮᱫ ᱠᱟᱱᱟ ᱡᱮ ᱥᱴᱩᱰᱮᱱᱴᱥ ᱠᱚ ᱠᱞᱟᱥ ᱵᱟᱝ ᱦᱩᱭᱩᱜ ᱠᱟᱱ ᱛᱟᱠᱚᱣᱟ᱾ ᱥᱴᱩᱰᱮᱱᱴᱥ ᱠᱚ ᱠᱞᱟᱥ ᱵᱟᱝ ᱦᱩᱭᱩᱜ ᱠᱟᱱ ᱠᱷᱟᱹᱛᱤᱨ ᱛᱮ ᱥᱴᱩᱰᱮᱱᱴᱥ ᱦᱚᱸ ᱥᱠᱩᱞ ᱦᱤᱡᱩᱜ ᱠᱚ ᱟᱹᱲᱤᱥᱚᱜ ᱠᱟᱱᱟ᱾ ᱚᱱᱟ ᱠᱷᱟᱹᱛᱤᱨ ᱛᱮ ᱟᱭᱢᱟ ᱫᱚᱢ ᱟᱭᱮᱥ ᱠᱚ ᱧᱟᱯᱟᱢ ᱠᱮᱫᱟ, ᱮᱱᱦᱚᱸ ᱯᱨᱚᱥᱟᱥᱚᱱ ᱨᱮᱱ ᱜᱩᱨᱩᱛᱛᱚ ᱵᱟᱠᱚ ᱮᱢᱚᱜ ᱠᱷᱟᱹᱛᱤᱨ ᱛᱮ ᱛᱮᱦᱮᱧ ᱪᱤᱨᱟᱝ ᱨᱮ ᱛᱤᱱᱟᱹᱜ ᱥᱴᱩᱰᱮᱱᱴ ᱚᱨᱜᱟᱱᱟᱭᱡᱮᱥᱚᱱ ᱠᱚ ᱢᱮᱱᱟᱜᱼᱟ, ᱩᱱᱠᱩ ᱢᱤᱞᱟᱹᱣ ᱠᱟᱛᱮ ᱥᱚᱨᱠᱟᱨ ᱢᱤᱫ ᱦᱟᱯᱛᱟ ᱥᱚᱢᱚᱭ ᱠᱚ ᱮᱢ ᱠᱟᱫᱟ᱾ ᱢᱤᱫ ᱦᱟᱯᱛᱟ ᱵᱷᱤᱛᱨᱤ ᱨᱮ ᱡᱩᱫᱤ ᱴᱤᱪᱟᱨᱥ ᱠᱚ ᱡᱩᱫᱤ ᱵᱟᱠᱚ ᱠᱩᱞ ᱞᱮᱠᱚ ᱠᱷᱟᱱ, ᱡᱚᱛᱚ ᱥᱴᱩᱰᱮᱱᱴᱥ ᱚᱨᱜᱟᱱᱟᱭᱡᱮᱥᱚᱱ ᱠᱚ ᱢᱤᱞᱟᱹᱣ ᱠᱟᱛᱮ ᱢᱤᱫ ᱦᱟᱯᱛᱟ ᱰᱮᱰᱞᱟᱭᱤᱱ, ᱢᱤᱫ ᱦᱟᱯᱛᱟ ᱥᱚᱢᱚᱭ ᱠᱚ ᱮᱢ ᱠᱟᱜ ᱠᱚᱣᱟ᱾ ᱡᱩᱫᱤ ᱢᱤᱫ ᱦᱟᱯᱛᱟ ᱵᱷᱤᱛᱨᱤ ᱨᱮ ᱢᱟᱦᱟᱥᱚᱭ ᱠᱚ ᱥᱠᱩᱞ ᱵᱟᱠᱚ ᱠᱩᱞ ᱞᱮᱠᱚ ᱠᱷᱟᱱ, ᱱᱚᱣᱟ ᱠᱚ ᱞᱟᱹᱴᱩ ᱟᱱᱫᱳᱞᱚᱱ ᱠᱚ ᱮᱦᱚᱵᱟ ᱢᱮᱱᱛᱮ ᱠᱚ ᱞᱟᱹᱭ ᱥᱚᱫᱚᱨ ᱠᱟᱱᱟ᱾ ᱛᱮᱦᱮᱧ ᱪᱟᱞᱟᱣᱮᱱ 14 ᱛᱟᱹᱨᱤᱠᱷ ᱠᱷᱚᱱ ᱵᱷᱟᱨᱚᱛ ᱥᱚᱨᱠᱟᱨᱟᱜ ᱚᱠᱟᱴᱟᱜ ᱡᱟᱹᱛᱤ ᱜᱚᱱᱚᱱᱟ ᱥᱮᱱᱥᱟᱥ, ᱟᱨ ᱚᱱᱟ ᱥᱮᱱᱥᱟᱥ ᱨᱮ ᱛᱮᱦᱮᱧ ᱪᱤᱨᱟᱝ ᱡᱮᱞᱟ ᱨᱮᱢ ᱧᱮᱞ ᱞᱮᱠᱷᱟᱱ, ᱪᱤᱨᱟᱝ ᱨᱮᱱ ᱚᱠᱚᱭ ᱫᱚ ᱟᱭᱮᱥ ᱞᱮᱵᱮᱞ ᱠᱷᱚᱱ ᱟᱨ ᱰᱤᱳ ᱞᱮᱵᱮᱞ ᱠᱷᱚᱱ ᱛᱮᱦᱮᱧ ᱵᱩᱡᱷᱟᱹᱣ ᱠᱟᱜ ᱢᱮ, ᱡᱚᱛᱚ ᱮᱞᱯᱤ ᱥᱠᱩᱞ, ᱮᱢᱤ ᱥᱠᱩᱞ ᱟᱨ ᱦᱟᱭ ᱥᱠᱩᱞ ᱨᱮ ᱛᱤᱱᱟᱹᱜ ᱴᱤᱪᱟᱨ ᱠᱚ ᱛᱟᱦᱮᱸ ᱠᱟᱱᱟ, 50% ᱠᱷᱚᱱ 70% ᱪᱮᱫ ᱠᱚ ᱢᱮᱛᱟᱜᱼᱟ, ᱚᱸᱰᱮ ᱠᱚ ᱪᱮᱫ ᱠᱚ ᱢᱮᱛᱟᱜᱼᱟ, ᱚᱱᱟ ᱥᱮᱱᱥᱟᱥ ᱨᱮᱠᱚ ᱮᱱᱜᱮᱡᱽᱢᱮᱱᱴ ᱠᱟᱜ ᱠᱚᱣᱟ᱾ ᱟᱨ ᱚᱱᱟ ᱥᱮᱱᱥᱟᱥ ᱨᱮᱠᱚ ᱮᱱᱜᱮᱡᱽᱢᱮᱱᱴ ᱠᱟᱜ ᱠᱚ ᱠᱟᱨᱚᱱ ᱛᱮ ᱛᱮᱦᱮᱧ Santal Student Union, All Bodo Student Union, Gorkha Student Union ᱟᱨ ᱛᱮᱦᱮᱧ ᱟᱭᱢᱟ ᱰᱷᱮᱨ ᱥᱚᱝᱜᱚᱴᱷᱚᱱ ᱢᱤᱞᱟᱹᱣ ᱠᱟᱛᱮ ᱛᱮᱦᱮᱧ ᱯᱨᱚᱛᱮᱠ ᱥᱠᱩᱞ ᱪᱮᱫ ᱠᱚ ᱱᱚᱝᱠᱟ ᱵᱷᱤᱡᱤᱴᱤᱝ ᱪᱟᱞᱟᱜ ᱠᱟᱱᱟ᱾ ᱟᱨ ᱠᱟᱨᱚᱱ ᱫᱚ ᱱᱚᱣᱟ ᱠᱟᱱ ᱜᱮᱭᱟ, ᱜᱤᱫᱽᱨᱟᱹ ᱠᱚ ᱦᱤᱡᱩᱜ ᱠᱟᱱᱟ 7ᱴᱟ ᱨᱮ, ᱟᱨ 7ᱴᱟ ᱨᱮ ᱦᱮᱡ ᱠᱟᱛᱮ 12ᱴᱟ ᱫᱷᱟᱹᱵᱤᱡ ᱮᱢᱚᱱ ᱠᱚ ᱛᱟᱦᱮᱱ ᱠᱟᱱᱟ, ᱟᱨ 12ᱴᱟ ᱨᱮᱠᱚ ᱪᱷᱩᱴᱤᱭᱮᱫ ᱠᱚᱣᱟ᱾ ᱛᱚ ᱛᱮᱦᱮᱧ ᱮᱢᱚᱱ ᱠᱚ ᱛᱟᱦᱮᱱ ᱠᱟᱱ ᱠᱷᱟᱡ, ᱛᱚ ᱩᱱᱠᱩ ᱜᱤᱫᱽᱨᱟᱹ ᱮᱰᱩᱠᱮᱥᱚᱱ ᱵᱟᱠᱚ ᱧᱟᱢᱮᱫ ᱠᱟᱱᱟ᱾ ᱟᱨ ᱛᱮᱦᱮᱧ ᱡᱩᱫᱤ ᱢᱤᱫ ᱪᱟᱸᱫᱳ ᱫᱤᱱ ᱡᱩᱫᱤ ᱮᱰᱩᱠᱮᱥᱚᱱ ᱵᱟᱠᱚ ᱧᱟᱢ ᱠᱷᱟᱱ, ᱦᱤᱡᱩᱜ ᱠᱟᱱ 24 ᱛᱟᱹᱨᱤᱠᱷ ᱠᱷᱚᱱ ᱦᱟᱯ ᱤᱭᱟᱨᱞᱤ ᱮᱠᱡᱟᱢ ᱢᱮᱱᱟᱜᱼᱟ᱾ ᱛᱚ ᱦᱟᱯ ᱤᱭᱟᱨᱞᱤ ᱩᱱᱠᱩ ᱜᱤᱫᱽᱨᱟᱹ ᱪᱮᱫ ᱠᱚ ᱚᱞᱟ? ᱠᱟᱨᱚᱱ ᱥᱤᱞᱮᱵᱟᱥ ᱵᱟᱝ ᱠᱚᱢᱯᱞᱤᱴᱚᱜ ᱠᱟᱱᱟ, ᱛᱮᱦᱮᱧ ᱪᱮᱯᱴᱟᱨ ᱵᱟᱝ ᱠᱚᱢᱯᱞᱤᱴᱚᱜ ᱠᱟᱱᱟ᱾ ᱟᱨ ᱚᱱᱠᱟᱛᱮᱢ ᱧᱮᱞ ᱞᱮᱠᱷᱟᱱ ᱪᱤᱨᱟᱝ ᱨᱮᱭᱟᱜ ᱚᱠᱟᱴᱟᱜ ᱮᱰᱩᱠᱮᱥᱚᱱ ᱨᱮᱥᱤᱭᱳ ᱡᱩᱫᱤᱢ ᱧᱮᱞ ᱞᱮᱠᱷᱟᱱ, ᱚᱞ ᱟᱥᱟᱢ ᱵᱷᱤᱛᱨᱤ ᱨᱮ ᱡᱚᱛᱚ ᱠᱷᱚᱱ ᱞᱟᱛᱟᱨ ᱩᱛᱟᱹᱨ ᱨᱮ ᱦᱤᱡᱩᱜ ᱠᱟᱱᱟ, ᱟᱨᱠᱤ ᱢᱟᱱᱮ ᱞᱳᱭᱮᱥᱴ ᱩᱛᱟᱹᱨ ᱨᱮ᱾ ᱛᱚ ᱛᱮᱦᱮᱧ ᱚᱱᱟ ᱤᱭᱟᱹᱛᱮ ᱪᱟᱞᱟᱣᱮᱱ ᱫᱤᱱ ᱠᱚᱨᱮ ᱡᱚᱛᱚ ᱥᱚᱝᱜᱚᱴᱷᱚᱱ ᱢᱤᱞᱟᱹᱣ ᱠᱟᱛᱮ, ᱥᱚᱨᱠᱟᱨ ᱜᱚᱲᱚ ᱠᱟᱛᱮ ᱛᱮᱦᱮᱧ ᱡᱚᱛᱷᱮᱥᱴᱚ ᱢᱤᱫᱴᱮᱱ ᱴᱚᱯ ᱯᱚᱡᱤᱥᱚᱱ ᱨᱮ 2 ᱵᱚᱪᱷᱚᱨ ᱨᱮᱡᱟᱞᱴ ᱦᱮᱡ ᱞᱮᱱᱟ᱾ ᱛᱚ ᱚᱱᱟ ᱨᱮᱡᱟᱞᱴ ᱪᱮᱫ ᱞᱮᱠᱟᱛᱮ ᱞᱮ ᱨᱩᱣᱟᱹᱲ ᱟᱹᱜᱩᱭᱟ ᱟᱨ ᱚᱱᱟ ᱨᱮᱭᱟᱜ ᱯᱨᱚᱪᱮᱥᱴᱟ ᱠᱟᱱ ᱜᱮᱭᱟ ᱪᱮᱫ ᱠᱚ ᱢᱮᱛᱟᱜᱼᱟ ᱛᱮᱦᱮᱧ ᱯᱨᱚᱛᱮᱠ ᱥᱠᱩᱞ ᱵᱷᱤᱡᱤᱴ᱾ ᱟᱨ ᱱᱚᱣᱟ ᱥᱠᱩᱞ ᱠᱷᱟᱹᱞᱤ ᱦᱟᱭ ᱥᱠᱩᱞ ᱢᱚᱛᱚᱡ ᱫᱚ ᱵᱟᱝ, ᱛᱮᱦᱮᱧ LP school, ME school ᱛᱤᱱᱟᱹᱜ ᱢᱮᱱᱟᱜᱼᱟ, ᱡᱚᱛᱚ ᱥᱠᱩᱞ ᱵᱷᱤᱡᱤᱴ ᱠᱟᱛᱮ ᱛᱮᱦᱮᱧ ᱪᱮᱫ ᱠᱚ ᱢᱮᱛᱟᱜᱼᱟ ᱯᱚᱨᱡᱟᱯᱛᱚ ᱯᱚᱨᱤᱢᱟᱱ ᱡᱟᱛᱮ ᱢᱟᱥᱴᱟᱨ ᱠᱚ ᱮᱢᱚᱜ ᱟᱨ ᱢᱟᱦᱟᱥᱚᱭ ᱮᱢ ᱠᱟᱛᱮ ᱡᱟᱛᱮ ᱠᱳᱣᱟᱞᱤᱴᱤ ᱮᱰᱩᱠᱮᱥᱚᱱ ᱡᱟᱛᱮ ᱩᱱᱠᱩ ᱜᱤᱫᱽᱨᱟᱹ ᱡᱟᱛᱮ ᱠᱚ ᱯᱟᱴᱷᱫᱟᱱ ᱠᱚ ᱥᱮ ᱥᱤᱠᱠᱷᱟ ᱠᱚ ᱮᱢᱟ ᱠᱚ᱾ ᱟᱨ ᱚᱱᱠᱟ ᱥᱮᱫ ᱞᱮᱠᱟᱛᱮ ᱛᱮᱦᱮᱧ ᱛᱟᱭᱚᱢ ᱟᱨ ᱱᱤᱪᱟᱹᱲ ᱟᱠᱟᱱ ᱜᱤᱫᱽᱨᱟᱹ ᱪᱮᱫ ᱞᱮᱠᱟᱛᱮ ᱟᱵᱚ ᱵᱚᱱ ᱵᱮᱱᱟᱣ ᱨᱟᱠᱟᱵ ᱠᱚᱣᱟ, ᱱᱚᱣᱟ ᱨᱮᱭᱟᱜ ᱟᱹᱰᱤ ᱢᱟᱨᱟᱝ ᱠᱩᱲᱯᱟᱲ ᱟᱨ ᱪᱟᱞᱟᱜ ᱠᱟᱱᱟ᱾ ᱪᱟᱞᱟᱣᱮᱱ ᱥᱩᱠᱚᱞᱵᱟᱨ ᱦᱤᱞᱳᱜ ᱵᱮᱝᱴᱚᱞ ᱦᱟᱭᱟᱨ ᱥᱮᱠᱮᱱᱰᱟᱨᱤ ᱨᱮ ᱛᱟᱦᱮᱸ ᱠᱟᱱᱟ, ᱛᱮᱦᱮᱧ ᱱᱚᱣᱟ ᱥᱟᱱᱛᱤᱯᱩᱨ ᱦᱟᱭ ᱥᱠᱩᱞ ᱨᱮ ᱢᱮᱱᱟᱜᱼᱟ, ᱟᱨᱦᱚᱸ ᱱᱤᱛᱚᱜ ᱠᱷᱚᱝᱨᱤᱝ ᱦᱟᱭ ᱥᱠᱩᱞ ᱨᱮ ᱢᱮᱱᱟᱜᱼᱟ᱾ ᱟᱨ ᱛᱮᱦᱮᱧ ᱟᱭᱢᱟ ᱟᱭᱢᱟ ᱚᱱᱠᱟᱱᱟᱜ ᱥᱠᱩᱞ ᱨᱮ ᱱᱚᱝᱠᱟᱱᱟᱜ ᱠᱟᱨᱡᱚ ᱯᱚᱱᱛᱷᱟ ᱪᱟᱞᱟᱜ ᱠᱟᱱᱟ᱾ ᱟᱨ ᱱᱚᱣᱟ ᱡᱤᱱᱤᱥ ᱠᱚᱱᱴᱤᱱᱤᱭᱩ ᱜᱮ ᱛᱟᱦᱮᱱᱟ᱾ ᱟᱨ ᱚᱱᱟ ᱤᱭᱟᱹᱛᱮ ᱛᱤᱱᱟᱹᱜ ᱜᱚᱜᱚ ᱵᱟᱵᱟ ᱟᱨ ᱥᱴᱩᱰᱮᱱᱴᱥ ᱠᱚ ᱱᱤᱭᱟᱹ ᱚᱠᱛᱮ ᱨᱮᱧ ᱱᱮᱦᱚᱨ ᱠᱚᱣᱟ, ᱛᱤᱱᱟᱹᱜ ᱟᱯᱮ ᱠᱚᱣᱟᱜ ᱥᱠᱩᱞ ᱨᱮᱦᱚᱸ ᱡᱩᱫᱤ ᱚᱱᱠᱟᱱᱟᱜ ᱥᱮ ᱵᱟᱞᱮ ᱥᱮᱱ ᱛᱤᱭᱳᱜ ᱠᱟᱜ ᱠᱷᱟᱡ ᱥᱮ ᱚᱱᱠᱟᱱᱟᱜ ᱥᱚᱢᱚᱥᱥᱟ ᱢᱮᱱᱟᱜ ᱠᱷᱟᱱ, ᱡᱟᱛᱮ ᱟᱞᱮ ᱴᱷᱮᱱ ᱯᱮ ᱠᱷᱚᱵᱚᱨᱟ᱾ ᱟᱨ ᱚᱱᱟ ᱥᱮᱱ ᱠᱟᱛᱮ ᱪᱮᱫ ᱞᱮᱠᱟᱛᱮ ᱟᱯᱮ ᱨᱮᱱ ᱜᱤᱫᱽᱨᱟᱹ ᱢᱚᱡᱽ ᱥᱤᱠᱠᱷᱟ ᱠᱚ ᱧᱟᱢᱟ, ᱥᱚᱨᱠᱟᱨ ᱴᱷᱮᱱ ᱠᱷᱚᱱ ᱢᱤᱫᱴᱮᱱ ᱥᱩᱵᱤᱫᱷᱟ ᱠᱚ ᱧᱟᱢᱟ, ᱚᱱᱟ ᱞᱟᱹᱜᱤᱫ ᱪᱮᱫ ᱠᱚ ᱢᱮᱛᱟᱜᱼᱟ, ᱟᱵᱚ ᱵᱚᱱ ᱠᱟᱹᱢᱤᱭᱟ ᱟᱨ ᱚᱱᱠᱟ ᱥᱮᱫ ᱞᱮ ᱥᱚᱨᱠᱟᱨ ᱵᱚᱱ ᱯᱨᱮᱥᱟᱨᱮᱭᱟ᱾ ᱛᱚ ᱚᱱᱟ ᱤᱭᱟᱹᱛᱮ ᱥᱚᱨᱠᱟᱨ ᱢᱟᱦᱟᱥᱚᱭ ᱴᱤᱪᱟᱨ ᱟᱹᱣᱨᱤ ᱮᱢᱚᱜ ᱦᱟᱹᱵᱤᱡ ᱱᱚᱣᱟ ᱪᱮᱫ ᱠᱚ ᱢᱮᱛᱟᱜᱼᱟ, ᱟᱱᱫᱳᱞᱚᱱ ᱠᱚᱱᱴᱤᱱᱤᱭᱩ ᱜᱮ ᱛᱟᱦᱮᱱᱟ᱾ ᱥᱚᱢᱚᱭ ᱥᱚᱨᱠᱟᱨ ᱢᱟᱛᱨᱚ ᱢᱤᱫ ᱦᱟᱯᱛᱟ ᱥᱚᱢᱚᱭ ᱞᱮ ᱮᱢ ᱠᱟᱫᱮᱭᱟ, ᱢᱤᱫ ᱦᱟᱯᱛᱟ ᱥᱚᱢᱚᱭ ᱡᱩᱫᱤ ᱵᱟᱭ ᱮᱢ ᱞᱮᱠᱷᱟᱱ ᱱᱚᱣᱟ ᱠᱷᱚᱱ ᱞᱟᱹᱴᱩ ᱟᱱᱫᱳᱞᱚᱱ ᱦᱩᱭᱩᱜᱼᱟ, ᱱᱚᱣᱟ ᱫᱚᱞᱮ ᱟᱞᱮ ᱞᱮ ᱴᱷᱤᱠ ᱠᱟᱫᱟ᱾ ᱱᱚᱣᱟ ᱥᱠᱩᱞ ᱨᱮ ᱛᱚᱵᱮ ᱮᱰᱩᱠᱮᱥᱚᱱ ᱨᱮᱭᱟᱜ ᱛᱤᱱᱟᱹᱜ ᱢᱟᱦᱟᱥᱚᱭ ᱠᱚ ᱢᱮᱱᱟᱜ ᱠᱚᱣᱟ, ᱱᱚᱰᱮ ᱛᱤᱱᱟᱹᱜ ᱜᱟᱱ ᱩᱱᱠᱩ ᱠᱚ ᱢᱮᱱᱮᱡᱽ ᱫᱟᱲᱮᱭᱟᱜ ᱠᱟᱱᱟ ᱥᱮ ᱵᱟᱠᱚ ᱢᱮᱱᱮᱡᱽ? ᱛᱮᱦᱮᱧ ᱱᱚᱰᱮᱢ ᱧᱮᱞ ᱞᱮᱠᱷᱟᱱ 750 ᱠᱷᱚᱱ ᱡᱟᱹᱥᱛᱤ ᱥᱴᱩᱰᱮᱱᱴ ᱦᱮᱱᱟᱜ ᱠᱚᱣᱟ ᱟᱨ ᱱᱚᱰᱮᱱ ᱠᱚ ᱢᱟᱦᱟᱥᱚᱭ ᱱᱤᱛᱚᱜ ᱢᱟᱛᱨᱚ 700 ᱠᱷᱚᱱ 8 ᱢᱮᱱᱟᱜ ᱠᱚᱣᱟ᱾ ᱛᱚ ᱛᱮᱦᱮᱧ ᱱᱩᱠᱩ ᱢᱟᱦᱟᱥᱚᱭ ᱛᱮ ᱤᱱᱟᱹᱜ ᱰᱷᱮᱨ ᱜᱤᱫᱽᱨᱟᱹ ᱪᱤᱠᱟᱹ ᱛᱮᱠᱚ ᱯᱟᱲᱦᱟᱣ ᱠᱚᱣᱟ? ᱟᱫᱚ ᱵᱳᱰᱳ ᱢᱤᱰᱤᱭᱟᱢ ᱢᱮᱱᱟᱜᱼᱟ, ᱮᱥᱟᱢᱤᱥ ᱢᱤᱰᱤᱭᱟᱢ ᱢᱮᱱᱟᱜᱼᱟ, ᱟᱨ ᱡᱩᱫᱤ ᱱᱩᱠᱩ ᱢᱟᱦᱟᱥᱚᱭ ᱛᱮ ᱛᱮᱦᱮᱧ ᱵᱟᱠᱚ ᱢᱮᱱᱮᱡᱽ ᱫᱟᱲᱮᱭᱟᱜ ᱠᱟᱱ ᱠᱟᱨᱚᱱ ᱛᱮ ᱢᱟᱦᱟᱥᱚᱭ ᱠᱚ ᱢᱩᱥᱠᱤᱞ ᱠᱟᱱᱟ, ᱜᱤᱫᱽᱨᱟᱹ ᱦᱚᱸᱠᱚ ᱢᱩᱥᱠᱤᱞ ᱠᱟᱱᱟ᱾ ᱛᱚ ᱟᱨ ᱱᱚᱣᱟ ᱟᱵᱚ ᱵᱚᱱ ᱵᱟᱰᱟᱭᱟ ᱫᱮᱣᱥᱨᱤ ᱚᱧᱪᱚᱞ ᱫᱚ ᱥᱤᱠᱠᱷᱟ ᱥᱮᱫ ᱞᱮᱠᱟᱛᱮ ᱟᱹᱰᱤ ᱛᱟᱭᱚᱢ ᱜᱮᱭᱟ, ᱟᱹᱰᱤ ᱱᱤᱪᱟᱹᱲ ᱜᱮᱭᱟ, ᱡᱟᱨ ᱠᱟᱨᱚᱱ ᱛᱮ ᱥᱤᱠᱠᱷᱟ ᱯᱚᱨᱡᱟᱯᱛᱚ ᱯᱚᱨᱤᱢᱟᱱ ᱛᱮ ᱵᱟᱠᱚ ᱧᱟᱢᱮᱫ ᱠᱟᱱᱛᱮ ᱱᱚᱰᱮᱱ ᱠᱚ ᱠᱟᱹᱴᱤᱡ ᱠᱟᱹᱴᱤᱡ ᱜᱤᱫᱽᱨᱟᱹ ᱠᱚ ᱟᱹᱠᱷᱨᱤᱧᱮᱫ ᱠᱚᱣᱟ᱾ ᱛᱚ ᱫᱟᱞᱟᱞ ᱪᱚᱠᱨᱚ ᱦᱮᱡ ᱠᱟᱛᱮ ᱠᱚ ᱟᱹᱠᱷᱨᱤᱧᱮᱫ ᱠᱚᱣᱟ᱾ ᱛᱮᱦᱮᱧ ᱱᱚᱝᱠᱟᱱᱟᱜ ᱡᱤᱱᱤᱥ ᱱᱚᱣᱟ ᱱᱟᱠᱷᱟ ᱨᱮ ᱢᱤᱫᱴᱮᱱ ᱱᱟᱠᱥᱟ ᱧᱮᱞ ᱠᱟᱱᱟ᱾ ᱛᱮᱦᱮᱧ ᱱᱚᱰᱮᱱ ᱠᱚ ᱦᱚᱲ ᱪᱮᱫ ᱢᱮᱛᱟᱜᱼᱟ, ᱮᱰᱩᱠᱮᱥᱚᱱ ᱵᱟᱠᱚ ᱧᱟᱢ ᱠᱟᱛᱮ ᱱᱚᱰᱮ ᱚᱱᱫᱷᱚ ᱵᱤᱥᱥᱟᱥ ᱥᱮᱫ ᱡᱟᱹᱥᱛᱤ ᱪᱟᱞᱟᱜ ᱠᱟᱱᱟ᱾ ᱛᱮᱦᱮᱧ ᱱᱚᱰᱮᱱ ᱠᱚ ᱜᱤᱫᱽᱨᱟᱹ ᱮᱰᱩᱠᱮᱥᱚᱱ ᱵᱟᱠᱚ ᱧᱟᱢᱮᱫ ᱠᱟᱱᱛᱮ ᱛᱮᱦᱮᱧ ᱵᱮᱯᱟᱨ ᱵᱟᱹᱱᱤᱡᱽ ᱥᱮᱫ ᱞᱮᱠᱟ ᱛᱮᱠᱚ ᱛᱟᱭᱚᱢ ᱜᱮᱭᱟ, ᱪᱟᱥᱵᱟᱥ ᱥᱮᱫ ᱞᱮᱠᱟ ᱛᱮᱠᱚ ᱛᱟᱭᱚᱢ ᱜᱮᱭᱟ᱾ ᱛᱮᱦᱮᱧ ᱱᱚᱰᱮ ᱦᱮᱡ ᱠᱟᱛᱮ ᱛᱮᱦᱮᱧ ᱟᱵᱚ ᱵᱚᱱ ᱵᱟᱲᱟᱭᱟ ᱢᱤᱫᱴᱮᱱ ᱵᱷᱟᱨᱚᱛ ᱵᱷᱚᱨᱛᱟ ᱥᱤᱢᱟᱱᱛᱚ ᱨᱮ ᱢᱤᱫᱴᱮᱱ ᱞᱟᱹᱴᱩ ᱢᱤᱫᱴᱮᱱ ᱚᱱᱩᱥᱴᱷᱟᱱ ᱠᱚ ᱵᱮᱱᱟᱣ ᱮᱫᱟ᱾ ᱱᱚᱰᱮᱱ ᱠᱚ ᱡᱩᱫᱤ ᱠᱳᱣᱟᱞᱤᱴᱤ ᱮᱰᱩᱠᱮᱥᱚᱱ ᱱᱚᱰᱮ ᱠᱚ ᱡᱟᱹᱛ ᱵᱷᱟᱹᱭ ᱡᱩᱫᱤ ᱵᱟᱠᱚ ᱧᱟᱢ ᱞᱮᱠᱷᱟᱱ, ᱛᱚ ᱚᱱᱟ ᱚᱱᱩᱥᱴᱷᱟᱱ ᱨᱮ ᱵᱟᱨᱦᱮ ᱠᱷᱚᱱ ᱚᱯᱷᱤᱥᱟᱨ ᱦᱮᱡ ᱠᱟᱛᱮ ᱱᱚᱰᱮ ᱠᱚ ᱦᱤᱡᱩᱜᱼᱟ, ᱱᱚᱰᱮᱱ ᱠᱚ ᱞᱳᱠᱮᱞ ᱦᱚᱲ ᱱᱩᱠᱩ ᱠᱚ ᱥᱟᱥᱚᱱ ᱠᱚᱣᱟ᱾ ᱛᱚ ᱚᱱᱟ ᱠᱷᱚᱱ ᱢᱩᱠᱛᱚ ᱧᱟᱢᱚᱜ ᱞᱟᱹᱜᱤᱫ ᱮᱠᱢᱟᱛᱨᱚ ᱡᱚᱲᱟ ᱮᱰᱩᱠᱮᱥᱚᱱ᱾ ᱚᱱᱟ ᱤᱭᱟᱹᱛᱮ ᱜᱚᱜᱚ ᱵᱟᱵᱟ ᱟᱯᱮ ᱨᱮᱱ ᱜᱤᱫᱽᱨᱟᱹ ᱫᱟᱢᱟᱫᱟᱢ ᱫᱟᱲᱮᱭᱟᱜ ᱵᱷᱳᱨ ᱯᱟᱲᱦᱟᱣ ᱦᱚᱪᱚ ᱠᱚᱯᱮ, ᱟᱨ ᱫᱟᱲᱮᱭᱟᱜ ᱵᱷᱳᱨ ᱪᱮᱫ ᱠᱚ ᱢᱮᱛᱟᱜᱼᱟ, ᱟᱞᱮ ᱞᱮ ᱠᱩᱨᱩᱢᱩᱴᱩᱭᱮᱫᱟ ᱥᱚᱨᱠᱟᱨ ᱥᱮᱫ ᱠᱷᱚᱱ ᱪᱮᱫ ᱞᱮᱠᱟᱛᱮ ᱯᱚᱨᱡᱟᱯᱛᱚ ᱯᱚᱨᱤᱢᱟᱱ ᱥᱩᱵᱤᱫᱷᱟ ᱮᱢ ᱠᱟᱛᱮ ᱟᱯᱮ ᱨᱮᱱ ᱜᱤᱫᱽᱨᱟᱹ ᱢᱚᱡᱽ ᱠᱚ ᱯᱟᱲᱦᱟᱣ᱾ ᱪᱤᱨᱟᱝ ᱰᱤᱥᱴᱨᱤᱠᱴ ᱨᱮ ᱚᱠᱟᱴᱟᱜ ᱢᱮᱱᱟᱭᱟ IAS school ᱨᱮᱱ ᱢᱮᱛᱟᱜ ᱢᱮ, ᱢᱩᱠᱷᱭᱚ ᱠᱟᱱᱟᱭ, ᱩᱱᱤ ᱥᱟᱶᱛᱮ ᱜᱟᱞᱢᱟᱨᱟᱣ ᱦᱩᱭ ᱠᱟᱱᱟ ᱥᱮ? ᱛᱚ ᱫᱷᱟᱹᱲᱤᱭᱟᱹ ᱵᱷᱳᱨ ᱩᱱᱤ ᱥᱟᱶᱛᱮ ᱦᱚᱸ ᱜᱟᱞᱢᱟᱨᱟᱣ ᱦᱩᱭ ᱠᱟᱱᱟ ᱟᱨ ᱩᱱᱤ ᱤᱱᱟᱹᱜ ᱢᱚᱡᱽ ᱜᱩᱨᱩᱛᱛᱚ ᱵᱟᱭ ᱮᱢᱚᱜ ᱠᱟᱱᱟ, ᱩᱱᱤ ᱪᱮᱛᱟᱱ ᱥᱮᱫ ᱞᱟᱜᱟ ᱤᱫᱤᱭᱮᱫ ᱠᱟᱱ ᱠᱟᱨᱚᱱ ᱛᱮ ᱱᱚᱣᱟ ᱫᱚ ᱟᱞᱮ ᱠᱚᱱᱴᱤᱱᱤᱭᱩ ᱠᱟᱜᱼᱟ᱾ ᱛᱮᱦᱮᱧ ᱥᱚᱨᱠᱟᱨ ᱴᱷᱮᱱ ᱮᱢ ᱪᱟᱞᱟᱜᱼᱟ, ᱪᱟᱞᱟᱣᱮᱱ ᱫᱤᱱ ᱠᱚᱨᱮ ᱟᱭᱢᱟ ᱠᱟᱹᱢᱤ ᱦᱩᱭ ᱠᱟᱱᱟ, ᱠᱤᱪᱷᱩᱢᱟᱱ ᱥᱟᱠᱥᱮᱥ ᱦᱩᱭ ᱠᱟᱱᱟ, ᱠᱤᱪᱷᱩᱢᱟᱱ ᱟᱱᱥᱟᱠᱥᱮᱥ ᱦᱩᱭ ᱠᱟᱱᱟ᱾ ᱛᱚ ᱪᱟᱞᱟᱜᱼᱟᱭ, ᱪᱟ ᱠᱚᱭ ᱧᱩ ᱦᱚᱪᱚ ᱢᱮᱭᱟ, ᱢᱚᱡᱽ ᱛᱮ ᱵᱤᱫᱟᱹ ᱠᱟᱢᱟ, ᱢᱮᱱᱠᱷᱟᱱ ᱠᱟᱨᱡᱚ ᱠᱷᱮᱛᱨᱚ ᱨᱮ ᱵᱟᱹᱱᱩᱜ ᱮᱭᱟ᱾ ᱟᱨ ᱚᱱᱟ ᱤᱭᱟᱹᱛᱮ ᱡᱟᱦᱟᱸ ᱛᱤᱱᱟᱹᱜ ᱪᱷᱟᱛᱨᱚ ᱥᱚᱝᱜᱚᱴᱷᱚᱱ ᱢᱮᱱᱟᱜᱼᱟ, ᱚᱞ ᱵᱚᱰᱳ ᱥᱴᱩᱰᱮᱱᱴ ᱤᱭᱩᱱᱤᱭᱚᱱ, ᱜᱳᱨᱠᱷᱟ ᱥᱴᱩᱰᱮᱱᱴ ᱤᱭᱩᱱᱤᱭᱚᱱ, ᱟᱠᱨᱟᱥᱩ ᱢᱮᱱᱟᱜᱼᱟ, ᱥᱟᱱᱛᱟᱞ ᱥᱴᱩᱰᱮᱱᱴ ᱢᱮᱱᱟᱜᱼᱟ, ᱡᱚᱛᱚ ᱢᱤᱞᱟᱹᱣ ᱠᱟᱛᱮ ᱛᱮᱦᱮᱧ ᱟᱥᱟᱢ ᱥᱴᱩᱰᱮᱱᱴ ᱤᱭᱩᱱᱤᱭᱚᱱ ᱢᱮᱱᱟᱜᱼᱟ, ᱡᱚᱛᱚ ᱢᱤᱞᱟᱹᱣ ᱠᱟᱛᱮ ᱡᱮ ᱱᱚᱣᱟ ᱪᱮᱛᱟᱱ ᱨᱮ ᱢᱤᱫᱴᱮᱱ ᱡᱳᱨᱫᱟᱨ ᱠᱟᱹᱢᱤ ᱞᱮ ᱮᱦᱚᱵ ᱠᱟᱜᱼᱟ, ᱡᱟᱛᱮ ᱯᱚᱨᱡᱟᱯᱛᱚ ᱯᱚᱨᱤᱢᱟᱱ ᱡᱟᱛᱮ ᱛᱮᱦᱮᱧ ᱥᱚᱨᱠᱟᱨ ᱯᱟᱦᱴᱟ ᱥᱮᱱ ᱠᱷᱚᱱ ᱠᱚ ᱪᱮᱫ ᱢᱮᱛᱟᱜᱼᱟ ᱢᱟᱦᱟᱥᱚᱭ ᱠᱚ ᱮᱢᱚᱜ᱾